सबको मेरे तरफ से जय मसीह। आप सभी का स्वागत है जगवार तहेन हमारे यूट्यूब चैनल में। और भैया लोग, मैंने आप लोगों के लिए बहुत ही स्टैंड अप, बहुत सुंदर वीडियो को लेकर आया हूं आप लोगों के बीच में। और इस वीडियो को शुरू से एंड तक देखने के लिए कोशिश करें और लास्ट में हम इस वीडियो के मनन को अच्छा से समझेंगे। चलो तो जस्ती ना लेट करते हुए इस वीडियो को देखते हैं। രക്തത്തിലാ ജീവൻ ഇരിക്കുന്നത്. और क्योंकि मनुष्य की खून में है जीवन। ᱟᱨ ᱮᱱᱛᱮ ᱢᱟᱱᱣᱟ ᱠᱚᱣᱟᱜ ᱢᱟᱭᱟᱝ ᱨᱮ ᱡᱤᱣᱤ ᱫᱚ ᱢᱮᱱᱟᱜᱼᱟ᱾ ആ രക്തം കൊടുത്ത് നമ്മെ വിലയ്ക്ക് വാങ്ങിയിട്ട് യേശു യേശുവിന്റെ സ്വന്തമാക്കി നമ്മളെ മാറ്റി. और यीशु अपने खून को देकर हमें खरीदा और यीशु अपना बनाया हम सभी को। ᱡᱤᱥᱩ ᱢᱟᱥᱤ ᱟᱭᱟᱜ ᱢᱟᱭᱟᱝ ᱛᱮ ᱠᱤᱨᱤᱧ ᱠᱮᱫ ᱵᱚᱱᱟ ᱟᱨ ᱟᱯᱱᱟᱨ ᱠᱮᱫ ᱵᱚᱱᱟ᱾ ഇവിടെ ഇരിക്കുന്നതെല്ലാം യേശുവിന്റെ സ്വന്തമാണ്. और यहाँ पर जो बैठा है वो सब यीशु मसीह का ही है। ᱟᱨ ᱱᱚᱰᱮ ᱛᱤᱱᱟᱹᱜ ᱵᱚᱱ ᱫᱩᱲᱩᱵ ᱠᱟᱱᱟ, ᱡᱚᱛᱚ ᱡᱤᱥᱩ ᱢᱟᱥᱤ ᱨᱮᱱ ᱠᱟᱱᱟ ᱵᱚᱱ᱾ ആ ഉറപ്പുള്ള ദൈവത്തെ സ്തുതിച്ചാട്ടെ. वो जो लोगों को यकीन है मैं यीशु मसीह का हूँ कर कर जो लोग हैं वो लोग हाथ उठाकर ᱡᱟᱦᱟᱸᱭ ᱵᱚᱱ ᱯᱟᱹᱛᱭᱟᱹᱜ ᱠᱟᱱᱟ ᱮᱱᱛᱮ ᱡᱤᱥᱩ ᱢᱟᱥᱤ ᱨᱮᱱ ᱠᱟᱱᱟ, ᱛᱤ ᱵᱚᱱ ᱵᱩᱴᱩᱝᱟ᱾ आमेन। ഹല്ലേലൂയ. ᱦᱟᱞᱮᱞᱩᱭᱟ᱾ ഒരുപക്ഷെ നിങ്ങൾക്ക് വേണ്ട പോലെ നല്ലൊരു ജോലി ഇല്ലായിരിക്കാം. शायद आपको एक अच्छा नौकरी नहीं होगा। ᱯᱟᱥᱮᱡ ᱢᱚᱡᱽ ᱠᱟᱹᱢᱤ ᱵᱟᱵᱚᱱ ᱧᱟᱢ ᱠᱟᱫᱟ᱾ നിങ്ങൾക്ക് ഒത്തിരി പണം കാണത്തില്ലായിരിക്കാം. शायद आपके पास ज्यादा धन दौलत नहीं होगा। ᱯᱟᱥᱮᱡ ᱟᱵᱚ ᱴᱷᱮᱱ ᱫᱷᱚᱱ ᱫᱚᱞᱚᱛ ᱵᱟᱹᱱᱩᱜᱼᱟ᱾ നിങ്ങളുടെ നാട്ടിൽ വലിയൊരു സെറ്റപ്പ്, വലിയൊരു സാഹചര്യം നിങ്ങൾക്ക് കാണത്തില്ല. और आपका गांव में एक अच्छा कंडीशन नहीं होगा आपका। ᱯᱟᱥᱮᱡ ᱟᱵᱚ ᱟᱛᱳ ᱨᱮ ᱟᱹᱰᱤ ᱢᱚᱡᱽ ᱠᱚᱱᱰᱤᱥᱚᱱ ᱵᱟᱹᱱᱩᱜᱼᱟ᱾ ഈ ലോകത്തിൽ ഒരുപക്ഷെ സ്വന്തമായിട്ട് ഒന്നും നിങ്ങൾക്കില്ലായിരിക്കാം. और संसार में शायद अपना कहकर कहने का कुछ भी नहीं होगा आपके ᱟᱨ ᱯᱟᱥᱮᱡ ᱟᱵᱚᱨᱮᱱ ᱥᱚᱝᱥᱟᱨ ᱨᱮ ᱟᱵᱚᱨᱮᱱ ᱢᱮᱱ ᱠᱟᱛᱮ ᱚᱠᱚᱭ ᱵᱟᱹᱱᱩᱜ ᱠᱚ ᱛᱟᱵᱚᱱᱟ, ᱯᱟᱥᱮᱡ ᱚᱱᱠᱟ ᱦᱚᱸ ᱢᱮᱱᱟᱜ ᱵᱚᱱᱟ᱾ എന്നാൽ ഈ കോടാനുകോടി ഗാലക്സികളെല്ലാം സൃഷ്ടിച്ചവന്റെ സ്വന്തമാണ് നിങ്ങൾ. और लेकिन ये सारे ब्रह्मांडों को बनाया हुआ सर्वशक्तिमान परमेश्वर का आपका निज संपत्ति आप सब लोग। ᱱᱚᱣᱟ ᱵᱚᱱ ᱵᱟᱰᱟᱭ ᱠᱟᱜ, ᱤᱥᱚᱨ ᱱᱚᱣᱟᱭ ᱵᱮᱱᱟᱣ ᱠᱟᱜ, ᱱᱤᱡ ᱥᱚᱢᱯᱚᱛᱤ ᱤᱥᱚᱨ ᱟᱵᱚ ᱞᱟᱹᱜᱤᱫ ᱵᱮᱱᱟᱣ ᱠᱟᱫᱟ᱾ आमेन। ഹല്ലേലൂയ. ഹല്ലേലൂയ. ലോകപ്രകാരം दुनिया के संसार के हिसाब से ᱟᱨ ᱱᱚᱣᱟ ᱫᱩᱱᱤᱭᱟᱹ ᱦᱚᱛᱮ ᱛᱮ എന്റെ പിതാവിന് എന്തെല്ലാം ഉണ്ടോ അതെല്ലാം എനിക്കൂടെയാ. और जो मेरा पिता मैं आशा करता हूं कि मतलब आप इस वीडियो को यहाँ तक देखे हैं और इसके विषय में हम अभी अच्छा से समझेंगे। ᱤᱧᱤᱧ ᱵᱟᱲᱟᱭ ᱫᱟ ᱡᱮ ᱟᱯᱮ ᱱᱚᱣᱟ ᱵᱷᱤᱰᱤᱭᱳ ᱱᱚᱰᱮ ᱦᱟᱹᱵᱤᱡ ᱯᱮ ᱧᱮᱞ ᱠᱮᱫ ᱛᱟᱵᱚᱱᱟ ᱟᱨ ᱱᱚᱣᱟ ᱵᱷᱤᱰᱤᱭᱳ ᱵᱟᱨᱮᱛᱮ ᱟᱵᱚ ᱢᱚᱡᱽ ᱛᱮᱵᱚᱱ ᱵᱟᱲᱟᱭ ᱫᱟᱲᱮᱭᱟᱜᱼᱟ᱾ ᱱᱤᱛᱚᱜ ᱱᱚᱰᱮ ᱫᱚ ᱱᱚᱣᱟ ᱵᱷᱤᱰᱤᱭᱳ ᱨᱮ ᱵᱚᱞᱮ ᱠᱟᱹᱴᱤᱡ ᱡᱟᱹᱛᱤ ᱞᱟᱹᱴᱩ ᱡᱟᱹᱛᱤ ᱚᱱᱟ ᱨᱮᱭᱟᱜ ᱡᱟᱦᱟᱱᱟᱜ ᱵᱟᱹᱲᱤᱡ ᱦᱩᱫᱤᱥ ᱠᱚᱫᱚ ᱵᱟᱹᱱᱩᱜᱼᱟ᱾ इस वीडियो में हम यहाँ देख सकते हैं, मतलब इसमें छोटा जाति या बड़ा जाति उसके विषय में कोई मतलब गंदी सोच नहीं है, हम समझ सकते हैं इस वीडियो के माध्यम से। मतलब तीनों विषय या तीन भाषा में इस वीडियो में प्रचार किया गया। हमारे पास्टर लोग हम लोगों को यीशु के बारे में सुनाया है। ᱵᱟᱲᱟᱭ ᱫᱟᱲᱮᱭᱟᱜ ᱠᱟᱱᱟ ᱵᱚᱱ ᱱᱚᱣᱟ ᱯᱮ ᱵᱷᱟᱥᱟ, ᱢᱚᱛᱞᱚᱵ ᱯᱮᱭᱟ ᱵᱷᱟᱥᱟ ᱦᱤᱥᱟᱹᱵ ᱛᱮ ᱟᱨ ᱯᱮᱭᱟ ᱵᱷᱟᱥᱟ ᱢᱟᱫᱷᱭᱚᱢ ᱛᱮ ᱟᱵᱚ ᱠᱚ ᱵᱟᱲᱟᱭ ᱦᱚᱪᱚ ᱟᱠᱟᱫ ᱵᱚᱱᱟ, ᱢᱟᱞᱭᱟᱞᱚᱢ, ᱦᱤᱱᱫᱤ ᱟᱨ ᱥᱟᱱᱛᱟᱞᱤ ᱛᱮ᱾ हम जान सकते हैं अभी मतलब तीन भाषा मलयालम, हिंदी और संथाली में हम लोग को सुसमाचार बताया गया है। ᱚᱱᱟ ᱞᱮᱠᱟᱜᱮ ᱟᱵᱚ ᱥᱟᱹᱨᱤᱜᱮ ᱱᱤᱛᱚᱜ ᱵᱷᱟᱜᱮ ᱥᱚᱢᱵᱟᱫ ᱵᱚᱱ ᱟᱸᱡᱚᱢ ᱠᱮᱫᱟ᱾ ᱱᱚᱣᱟ ᱫᱚ ᱡᱟᱦᱟᱱᱟᱜ ᱢᱤᱫᱴᱮᱡ ᱟᱵᱚ ᱢᱟᱱᱣᱟ ᱠᱟᱱᱟ ᱵᱚᱱ ᱟᱨ ᱢᱟᱱᱣᱟ ᱨᱮᱫᱚ ᱫᱩᱞᱟᱹᱲ ᱫᱩᱯᱲᱟᱹᱲ ᱛᱟᱦᱮᱱ ᱟᱹᱰᱤ ᱡᱟᱹᱨᱩᱲ ᱥᱮ ᱟᱹᱰᱤ ᱞᱮᱠ ᱠᱟᱱᱟ᱾ ᱟᱨ ᱢᱟᱱᱣᱟ ᱞᱮᱠᱟ ᱛᱮᱵᱚᱱ ᱩᱨᱩᱢᱮᱱ ᱛᱮ ᱟᱵᱚ ᱫᱚ ᱤᱥᱚᱨ ᱨᱮᱱ ᱜᱤᱫᱽᱨᱟᱹ ᱠᱚ ᱠᱟᱱᱟ ᱵᱚᱱ ᱟᱨ ᱤᱥᱚᱨ ᱨᱮᱱ ᱵᱚᱭᱦᱟ ᱥᱮ ᱩᱱᱤ ᱨᱮᱱ ᱜᱤᱫᱽᱨᱟᱹ ᱠᱚ ᱠᱟᱱᱟ ᱵᱚᱱ, ᱟᱵᱚ ᱫᱚᱵᱚᱱ ᱵᱟᱲᱟᱭ ᱩᱨᱩᱢᱚᱜ ᱠᱟᱱᱟ ᱱᱚᱰᱮ ᱠᱷᱚᱱ᱾ इस वीडियो में हम आपस में हम लोग अपने बारे में सोच सकते हैं, मतलब हम लोग एक इंसान है और हम लोग एक मानव जाति हैं, मतलब आपस में हम लोग सभी भाई और बहन है, वो प्रभु यीशु के बेटे हैं, हम लोग उसका मतलब बेटा और बेटी हैं। इस वीडियो में हम लोगों के लिए प्रभु यीशु ने एक ही जगह पर इकट्ठा किया है, हम लोगों का प्यार और अपना रिश्ता को भी मजबूत बनाया है, मतलब भाई और बहनों के रिश्ता में बनाया है। मतलब अलग अलग जाति से हैं हम लोग, अलग अलग कास्ट से हैं, मतलब फिर भी हम लोग उसको अपने पिता के रूप में मानते हैं। ᱟᱨ ᱩᱱᱤ ᱫᱚ ᱟᱵᱚ ᱮᱴᱟᱜ ᱮᱴᱟᱜ ᱡᱟᱹᱛ ᱨᱮᱱ ᱠᱟᱱᱟ ᱵᱚᱱ, ᱟᱨ ᱟᱵᱚᱨᱮᱱ ᱵᱟᱵᱟ ᱢᱮᱱᱛᱮ ᱩᱱᱤ ᱵᱚᱱ ᱩᱨᱩᱢ ᱫᱮ ᱠᱟᱱᱟ, ᱟᱵᱚᱨᱮᱱ ᱯᱨᱚᱵᱷᱩ ᱡᱤᱥᱩ ᱢᱟᱹᱥᱤ᱾ ᱟᱨ ᱚᱱᱟ ᱵᱟᱨᱮᱛᱮ ᱟᱵᱚ ᱫᱚ ᱱᱤᱛᱚᱜ ᱵᱚᱱ ᱵᱟᱲᱟᱭ ᱫᱟᱲᱮᱭᱟᱫᱟ ᱢᱮᱱᱛᱮ ᱱᱚᱰᱮ ᱫᱚ ᱡᱟᱦᱟᱱᱟᱜ ᱦᱤᱥᱠᱟᱹ ᱥᱮ ᱡᱟᱦᱟᱱᱟᱜ ᱵᱟᱹᱱᱩᱜᱼᱟ ᱢᱮᱱᱛᱮ ᱵᱚᱱ ᱵᱟᱲᱟᱭ ᱫᱟᱲᱮᱭᱟᱜ ᱠᱟᱱᱟ ᱥᱟᱹᱨᱤᱜᱮ ᱵᱚᱭᱦᱟ ᱠᱚ᱾ ᱟᱨ ᱱᱤᱛᱚᱜ ᱫᱚ ᱱᱚᱣᱟ ᱡᱮᱥᱮ ᱮᱴᱟᱜᱟᱜ ᱫᱚᱵᱚᱱ ᱧᱮᱞ ᱠᱷᱟᱱ ᱱᱚᱝᱠᱟ ᱢᱚᱠᱟ ᱫᱚ ᱵᱟᱵᱚᱱ ᱧᱟᱢ ᱫᱟᱲᱮᱭᱟᱜᱼᱟ ᱢᱮᱱᱛᱮ ᱟᱵᱚ ᱱᱤᱛᱚᱜ ᱯᱮᱭᱟ ᱵᱷᱟᱥᱟ ᱛᱮᱵᱚᱱ ᱟᱸᱡᱚᱢ ᱠᱮᱫᱟ ᱟᱹᱰᱤ ᱨᱟᱹᱥᱠᱟᱹ ᱟᱨ ᱟᱹᱰᱤ ᱠᱩᱥᱤ ᱥᱟᱞᱟᱜ ᱛᱮ ᱢᱮᱱᱛᱮ ᱟᱵᱚ ᱤᱥᱚᱨ ᱵᱟᱵᱟᱣᱟᱜ ᱵᱷᱟᱹᱜᱤ ᱥᱚᱢᱵᱟᱫ ᱵᱚᱱ ᱟᱸᱡᱚᱢ ᱠᱮᱫᱟ, ᱱᱤᱛᱚᱜ ᱵᱚᱱ ᱵᱟᱲᱟᱭ ᱫᱟᱲᱮᱭᱟᱫᱟ᱾ ᱚᱱᱟ ᱤᱭᱟᱹᱛᱮ ᱟᱯᱮ ᱱᱚᱝᱠᱟᱱ ᱵᱷᱤᱰᱤᱭᱳ ᱠᱚ ᱧᱟᱢ ᱞᱟᱹᱜᱤᱫ ᱛᱮ ᱟᱯᱮ ᱱᱚᱣᱟ ᱪᱮᱱᱮᱞ ᱥᱟᱵᱥᱠᱨᱟᱭᱤᱵ ᱠᱟᱛᱮ ᱟᱹᱰᱤ ᱡᱟᱹᱨᱩᱲ ᱫᱚᱦᱚ ᱠᱟᱛᱟ ᱵᱚᱱ ᱯᱮ᱾ ᱟᱨ ᱱᱤᱛᱚᱜ ᱵᱚᱱ ᱵᱟᱲᱟᱭ ᱫᱟᱲᱮᱭᱟᱫᱟ ᱢᱮᱱᱛᱮ ᱱᱚᱰᱮ ᱫᱚ ᱡᱟᱦᱟᱱᱟᱜ ᱟᱞᱟᱜᱽ ᱟᱞᱟᱜᱽ ᱫᱤᱥᱚᱢ ᱠᱷᱚᱡ ᱢᱮᱱᱟᱜ ᱵᱚᱱᱟ ᱱᱤᱛᱚᱜ᱾ हम लोग अभी जान सकते हैं, मतलब अलग अलग राज्य से यहाँ हैं, मतलब बहुत केरल हुआ, उड़ीसा हुआ, फिर झारखंड हुआ या बिहार हुआ, बहुत अलग अलग जगह से हैं हम। ᱟᱨ ᱵᱷᱤᱰᱤᱭᱳ ᱯᱮ ᱠᱩᱥᱤᱭᱟᱜ ᱠᱟᱱ ᱠᱷᱟᱡ ᱠᱚᱢᱮᱱᱴ ᱯᱮ ᱟᱨ ᱟᱯᱮ ᱨᱮᱱ ᱜᱟᱛᱮ ᱴᱷᱮᱱ ᱡᱟᱹᱥᱛᱤ ᱠᱮ ᱡᱟᱹᱥᱛᱤ ᱥᱮᱭᱟᱨ ᱛᱟᱵᱚᱱ ᱯᱮ᱾ ᱟᱨ ᱱᱚᱣᱟ ᱪᱮᱱᱮᱞ ᱨᱮ ᱡᱟᱦᱟᱸᱭ ᱵᱚᱭᱦᱟ ᱠᱚ ᱱᱟᱣᱟ ᱯᱮ ᱦᱮᱡ ᱟᱠᱟᱱ ᱛᱟᱵᱚᱱᱟ, ᱩᱱᱠᱩ ᱱᱚᱣᱟ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱛᱟ ᱵᱚᱱ ᱯᱮ᱾ ᱢᱟ ᱛᱚᱵᱮ ᱡᱚᱛᱚ ᱠᱚ ᱤᱧ ᱥᱮᱫ ᱠᱷᱚᱡ ᱢᱩᱪᱟᱹᱫ ᱡᱚᱦᱟᱨ᱾